ᱦᱤᱡᱩᱜ ᱢᱮᱥᱮ ᱱᱚᱰᱮ ᱫᱩᱲᱩᱵ ᱢᱮ᱾ ᱚᱠᱚᱭ ᱫᱟᱞ ᱠᱮᱫ ᱢᱮ ᱫᱮ? ᱤᱧ ᱫᱚ ᱴᱩᱣᱟᱹᱨ ᱜᱤᱫᱽᱨᱟᱹ ᱠᱚ ᱫᱚᱥᱟᱹᱧ ᱠᱟᱱᱟ᱾ ᱤᱧ ᱫᱚ ᱠᱚ ᱚᱲᱟᱜ ᱤᱧ ᱪᱟᱞᱟᱜ ᱠᱟᱱ ᱨᱮᱦᱚᱸ ᱠᱚ ᱞᱟᱜᱟ ᱨᱩᱣᱟᱹᱲᱤᱧ ᱠᱟᱱ ᱜᱮᱭᱟ᱾ ᱟᱪᱪᱷᱟ, ᱴᱷᱤᱠ ᱜᱮᱭᱟ, ᱧᱮᱞᱟᱞᱟᱝ ᱚᱠᱚᱭ ᱞᱟᱜᱟ ᱨᱩᱣᱟᱹᱲᱮᱫ ᱢᱮᱭᱟ᱾ ᱤᱧ ᱦᱟᱸᱜ ᱩᱱᱠᱩ ᱴᱷᱮᱱ ᱥᱮᱱ ᱠᱟᱛᱮ ᱦᱟᱸᱜ ᱤᱧ ᱵᱩᱡᱷᱟᱹᱣ ᱟᱠᱚ ᱠᱟᱱᱟ ᱦᱟᱸᱜ᱾ ᱥᱟᱹᱨᱤ ᱠᱟᱛᱷᱟ ᱞᱟᱹᱭᱟᱹᱧ ᱢᱮᱥᱮ ᱢᱟᱢᱚ, ᱤᱧ ᱫᱚ ᱪᱮᱫ ᱴᱩᱣᱟᱹᱨ ᱜᱤᱫᱽᱨᱟᱹ ᱠᱟᱹᱱᱟᱹᱧ? ᱚᱠᱚᱭᱟᱜ ᱵᱷᱚᱱᱡᱟ ᱞᱟᱹᱭᱟᱢ ᱠᱟᱱᱟ? ᱟᱢ ᱫᱚ ᱴᱩᱣᱟᱹᱨ ᱜᱤᱫᱽᱨᱟᱹ ᱫᱚ ᱵᱟᱝ ᱠᱟᱱᱟᱢ, ᱟᱢ ᱨᱮᱱ ᱫᱚ ᱡᱷᱚᱛᱚ ᱦᱚᱲ ᱦᱮᱱᱟᱜ ᱠᱚᱣᱟ᱾ ᱛᱚᱵᱮ ᱞᱟᱹᱭᱟᱹᱧ ᱢᱮᱥᱮ ᱢᱟᱢᱚ, ᱤᱧ ᱟᱭᱳ ᱟᱨ ᱤᱧ ᱵᱟᱵᱟ ᱫᱚ ᱚᱠᱟᱨᱮ ᱦᱮᱱᱟᱜ ᱠᱤᱱᱟ? ᱚᱱᱟ ᱠᱟᱛᱷᱟ ᱫᱚ ᱟᱞᱚᱢ ᱠᱩᱞᱤᱧᱟ ᱵᱷᱚᱬᱡᱟ, ᱤᱧ ᱯᱟᱨᱤᱧ ᱢᱮᱛᱟᱢ ᱠᱟᱱᱟ, ᱵᱷᱟᱹᱜᱤ ᱧᱚᱜ ᱚᱞᱚᱜ ᱛᱟᱞᱟᱝ ᱢᱮᱥᱮ᱾ ᱟᱢ ᱠᱷᱩᱵ ᱰᱷᱮᱨ ᱚᱞᱚᱜ ᱮᱢ ᱥᱮᱬᱟ ᱞᱮᱠᱷᱟᱱ, ᱩᱱ ᱡᱚᱦᱚᱜ ᱤᱧ ᱞᱟᱹᱭᱟᱢᱟ, ᱟᱢ ᱟᱨ ᱟᱢᱨᱮᱱ ᱟᱭᱳ ᱵᱟᱵᱟ ᱫᱚ ᱚᱠᱟᱨᱮ ᱢᱮᱱᱟᱜ ᱠᱤᱱᱟ᱾ ᱫᱩ ᱵᱷᱟᱹᱜᱽᱱᱟᱹ, ᱛᱚᱵᱮ ᱚᱞᱚᱜ ᱛᱟᱞᱟᱝ ᱢᱮ ᱦᱳᱭ, ᱵᱷᱟᱹᱜᱤ ᱞᱮᱠᱟ ᱚᱞᱚᱜ ᱢᱮ᱾ ᱦᱳᱭ ᱛᱟᱦᱚᱞᱮ ᱢᱟᱢᱚ, ᱚᱞᱚᱜ ᱠᱟᱹᱱᱟᱹᱧ᱾ ᱱᱚᱜᱼᱚᱭ ᱠᱷᱟᱛᱟ ᱠᱚ ᱟᱨ ᱰᱚᱴ ᱠᱚ, ᱱᱚᱣᱟ ᱨᱮ ᱚᱞᱚᱜ ᱛᱟᱞᱟᱝ ᱢᱮ, ᱵᱮᱥ ᱴᱷᱤᱠ ᱚᱞᱚᱜ ᱢᱮ ᱦᱳᱭ᱾ ᱡᱟᱦᱟᱱᱟᱜ ᱠᱚ ᱵᱟᱢ ᱜᱟᱱ ᱠᱷᱟᱱ ᱦᱟᱸᱜ ᱤᱧ ᱠᱩᱞᱤᱧ ᱛᱟᱞᱟᱝ ᱢᱮ᱾ ᱮ ᱫᱮᱵᱩ, ᱟᱢ ᱯᱨᱟᱭᱤᱧ ᱢᱟᱱᱟ ᱞᱮᱫ ᱢᱮᱭᱟ, ᱟᱞᱮ ᱚᱲᱟᱜ ᱟᱞᱚᱢ ᱦᱤᱡᱩᱜᱼᱟ᱾ ᱱᱩᱭ ᱜᱤᱫᱽᱨᱟᱹ ᱥᱟᱶ ᱟᱞᱚᱢ ᱜᱟᱛᱮᱜᱼᱟ, ᱟᱢᱨᱮᱱ ᱟᱭᱳ ᱵᱟᱵᱟ ᱴᱷᱤᱠᱟᱹᱱ ᱢᱮᱱᱟᱜ ᱠᱚᱣᱟ? ᱴᱩᱣᱟᱹᱨ ᱜᱤᱫᱽᱨᱟᱹ ᱱᱚᱰᱮᱢ ᱦᱮᱡ ᱟᱠᱟᱱ ᱛᱮ ᱱᱩᱭᱮᱢ ᱵᱟᱹᱜᱤ ᱠᱟᱫᱟ ᱵᱟᱝ? ᱫᱮᱞᱟ ᱪᱟᱞᱟᱜ ᱢᱮ, ᱪᱟᱞᱟᱜ ᱢᱮ ᱞᱚᱜᱚᱱ᱾ ᱰᱟᱝᱨᱟ, ᱪᱤᱠᱟᱹᱭᱮᱱᱟᱢ? ᱤᱧ ᱦᱚᱸᱠᱚ ᱞᱟᱜᱟ ᱠᱤᱫᱤᱧᱟ᱾ ᱟᱢ ᱯᱟᱨᱮᱧ ᱢᱮᱛᱟᱜ ᱢᱮ ᱛᱟᱦᱮᱸᱫ, ᱟᱞᱚᱢ ᱥᱮᱱᱚᱜᱼᱟ, ᱡᱚᱴᱟᱣ ᱥᱟᱞᱟᱜ ᱟᱞᱚᱢ ᱡᱚᱴᱟᱜᱼᱟ᱾ ᱟᱢ ᱚᱞᱚᱜ ᱤᱧ ᱞᱟᱹᱭᱟᱫ ᱢᱮ ᱛᱟᱦᱮᱸᱫ, ᱪᱮᱫ ᱮᱢ ᱫᱟᱬᱟᱱ ᱠᱟᱱᱟ? ᱛᱷᱤᱨᱚᱜ ᱢᱮ ᱵᱷᱚᱬᱡᱟ, ᱛᱷᱤᱨᱚᱜ ᱢᱮ, ᱟᱞᱚᱢ ᱨᱟᱜᱟ᱾ ᱤᱧ ᱵᱟᱹᱧ ᱛᱷᱤᱨᱚᱜᱼᱟ᱾ ᱤᱧ ᱵᱟᱵᱟ ᱚᱠᱟᱨᱮ, ᱤᱧ ᱟᱭᱳ ᱦᱮᱱᱟᱜ ᱠᱤᱱᱟ, ᱞᱟᱹᱭᱟᱹᱧ᱾ ᱚᱱᱟ ᱠᱟᱛᱷᱟ ᱠᱚᱫᱚ ᱟᱞᱚᱢ ᱪᱤᱱᱛᱟᱹᱭᱟ ᱥᱮᱧ ᱞᱟᱹᱭᱟᱢᱟ ᱦᱟᱸᱜ᱾ ᱤᱧ ᱫᱚ ᱵᱟᱝ, ᱛᱷᱤᱨᱚᱜ ᱢᱮ᱾ ᱱᱤᱛᱚᱜ ᱫᱚ ᱤᱭᱟᱹᱧ ᱢᱮ᱾ ᱟᱨᱮ ᱵᱟᱵᱟ, ᱚᱱᱟ ᱠᱟᱛᱷᱟ ᱫᱚ ᱪᱟᱢ ᱪᱤᱱᱛᱟᱹᱭᱟ, ᱤᱧᱤᱧ ᱞᱟᱹᱭᱟᱢᱟ, ᱟᱢ ᱵᱷᱟᱹᱜᱤ ᱚᱞᱚᱜ ᱢᱮ, ᱦᱟᱱᱛᱮ ᱱᱟᱛᱮ ᱠᱚᱫᱚ ᱟᱞᱚᱢ ᱫᱟᱬᱟᱱᱟ ᱥᱮ᱾ ᱟᱢ ᱩᱱᱠᱩ ᱜᱤᱫᱽᱨᱟᱹ ᱥᱟᱞᱟᱜ ᱪᱟᱢ ᱡᱚᱴᱟᱜ ᱠᱟᱱᱟ, ᱟᱹᱛᱩ ᱨᱮᱱ ᱜᱤᱫᱽᱨᱟᱹ ᱥᱟᱞᱟᱜ? ᱤᱧ ᱢᱟᱢᱩ, ᱞᱟᱹᱭᱟᱹᱧ ᱢᱮᱥᱮ, ᱤᱧ ᱟᱭᱳ ᱟᱨ ᱤᱧ ᱵᱟᱵᱟ ᱫᱚ ᱚᱠᱟᱨᱮ ᱦᱮᱱᱟᱜ ᱠᱤᱱᱟ? ᱟᱨᱮ, ᱚᱱᱟ ᱠᱟᱛᱷᱟ ᱠᱚᱫᱚᱧ ᱞᱟᱹᱭᱟᱢ ᱜᱮᱭᱟ ᱵᱷᱚᱬᱡᱟ, ᱪᱟᱜ ᱮᱢ ᱪᱤᱱᱛᱟᱹᱭᱮᱜᱼᱟ? ᱟᱢ ᱚᱞᱚᱜ ᱛᱟᱞᱟᱝ ᱢᱮᱥᱮ᱾ ᱤᱧ ᱫᱚ ᱛᱮᱦᱮᱧ ᱜᱮ, ᱛᱮᱦᱮᱧ ᱜᱮ᱾ ᱳᱦᱳ᱾ ᱴᱷᱤᱠ ᱜᱮᱭᱟ ᱛᱚᱵᱮ ᱵᱷᱚᱬᱡᱟ, ᱟᱢ ᱡᱩᱫᱤᱢ ᱠᱩᱞᱤᱧ ᱠᱟᱱᱟ, ᱟᱸᱡᱚᱢ ᱢᱮ ᱛᱚᱵᱮ, ᱞᱟᱹᱭᱟᱢ ᱠᱟᱹᱱᱟᱹᱧ, ᱟᱢ ᱵᱟᱵᱟ ᱟᱨ ᱟᱢ ᱟᱭᱳ ᱚᱠᱟᱨᱮ ᱢᱮᱱᱟᱜ ᱠᱤᱱᱟ? ᱯᱮᱨᱮᱫᱟ, ᱟᱯᱮ ᱢᱟᱯᱮ ᱠᱤᱥᱟᱹᱬ ᱜᱮᱭᱟ ᱟᱨ ᱟᱞᱮ ᱢᱟᱞᱮ ᱨᱮᱸᱜᱮᱡ ᱜᱮᱭᱟ᱾ ᱟᱯᱮ ᱚᱲᱟᱜ ᱨᱮ ᱤᱧ ᱠᱚ ᱠᱩᱥᱤᱭᱟᱹᱧᱟ ᱥᱮ ᱵᱟᱝᱟ, ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱟᱨᱮ ᱥᱟᱨᱚ, ᱚᱱᱟ ᱠᱟᱛᱷᱟᱢ ᱪᱤᱱᱛᱟᱹᱜ ᱠᱟᱱᱟ? ᱤᱧᱤᱧ ᱠᱩᱥᱤ ᱠᱟᱣᱟᱫ ᱢᱮᱠᱷᱟᱱ ᱟᱞᱮ ᱚᱲᱟᱜ ᱨᱮᱦᱚᱸ ᱠᱚ ᱠᱩᱥᱤᱭᱟᱢᱟ᱾ ᱥᱟᱨᱚ, ᱚᱱᱟ ᱠᱟᱛᱷᱟ ᱠᱚᱫᱚ ᱟᱞᱚᱢ ᱪᱤᱱᱛᱟᱹᱜᱼᱟ᱾ ᱵᱟᱲᱟᱭᱟᱢ ᱥᱮ ᱥᱟᱨᱚ, ᱤᱧ ᱟᱢ ᱢᱤᱫ ᱵᱮᱲᱟ ᱵᱟᱹᱧ ᱧᱮᱞ ᱢᱮ ᱞᱮᱠᱷᱟᱱ ᱵᱟᱹᱧ ᱛᱟᱦᱮᱸ ᱫᱟᱲᱮᱭᱟᱜᱼᱟ ᱥᱟᱨᱚ᱾ ᱤᱧ ᱦᱚᱸ ᱚᱱᱟ ᱠᱟᱛᱷᱟ ᱢᱟᱧ ᱵᱩᱡᱷᱟᱹᱣᱮᱫ ᱜᱮᱭᱟ᱾ ᱛᱟᱦᱞᱮ ᱟᱞᱮ ᱚᱲᱟᱜ ᱨᱮ ᱤᱧ ᱫᱚ ᱫᱟᱫᱤᱱ ᱜᱮ ᱢᱟᱱᱟᱧ ᱠᱟᱱᱟ ᱟᱢ ᱥᱟᱞᱟᱜ ᱨᱚᱯᱚᱲ᱾ ᱤᱧ ᱵᱚᱛᱚᱨᱤᱧ ᱵᱩᱡᱷᱟᱹᱣᱮᱫᱼᱟ ᱡᱮ ᱡᱩᱫᱤ ᱵᱟᱰᱟᱭ ᱧᱟᱢ ᱠᱚ ᱛᱟᱦᱞᱮ ᱠᱷᱟᱱ ᱤᱧ ᱫᱚ ᱫᱟᱞ ᱜᱚᱡ ᱩᱛᱟᱹᱨᱤᱧᱟ ᱪᱮᱫ ᱪᱚ᱾ ᱥᱟᱨᱚ, ᱟᱫᱚ ᱟᱞᱟᱝᱟᱜ ᱫᱩᱞᱟᱹᱲ ᱠᱟᱛᱷᱟ ᱫᱚ ᱚᱲᱟᱜ ᱫᱚ ᱪᱮᱫ ᱵᱟᱢ ᱞᱟᱹᱭ ᱟᱠᱟᱫ ᱠᱚᱣᱟ? ᱚᱱᱟ ᱢᱟ ᱦᱳᱭ ᱜᱮ ᱪᱮ, ᱠᱤᱱᱛᱩ ᱮᱱᱛᱮ ᱨᱮᱦᱚᱸ ᱤᱧ ᱪᱮᱫᱟᱜ ᱛᱮ ᱵᱚᱛᱚᱨᱤᱧ ᱵᱩᱡᱷᱟᱹᱣᱮᱫᱼᱟ᱾ ᱥᱟᱨᱚ, ᱟᱞᱚᱢ ᱵᱚᱛᱚᱨᱚᱜᱼᱟ, ᱤᱧ ᱢᱮᱱᱟᱹᱧ ᱠᱷᱟᱱ ᱟᱞᱚᱢ ᱵᱚᱛᱚᱨᱚᱜᱼᱟ᱾ ᱟᱞᱟᱝᱟᱜ ᱫᱩᱞᱟᱹᱲ ᱫᱚ ᱚᱠᱚᱭ ᱦᱚᱸ ᱵᱟᱠᱚ ᱛᱚᱯᱟᱜ ᱫᱟᱲᱮᱭᱟᱜᱼᱟ ᱥᱟᱨᱚ, ᱥᱟᱹᱨᱤ ᱠᱟᱛᱷᱟᱧ ᱢᱮᱱᱮᱫ᱾ ᱮᱱ ᱨᱮᱦᱚᱸ ᱯᱮᱨᱮᱫᱟ, ᱤᱧ ᱫᱚ ᱟᱹᱰᱤ ᱡᱳᱨ ᱵᱚᱛᱚᱨᱤᱧ ᱵᱩᱡᱷᱟᱹᱣᱮᱫᱼᱟ᱾ ᱥᱟᱨᱚ, ᱞᱟᱹᱭᱟᱢ ᱠᱟᱹᱱᱟᱹᱧ ᱥᱮ, ᱟᱞᱚᱢ ᱵᱚᱛᱚᱨᱚᱜᱼᱟ᱾ ᱟᱞᱟᱝ ᱫᱚ ᱱᱚᱣᱟ ᱫᱩᱱᱤᱭᱟᱹ ᱨᱮ ᱢᱟᱞᱟ ᱯᱚᱛᱟᱢ ᱞᱮᱠᱟ ᱡᱚᱯᱚᱨ ᱡᱚᱨ ᱞᱟᱝ ᱛᱟᱦᱮᱱᱟ ᱥᱟᱨᱚ᱾ ᱟᱢ ᱥᱟᱹᱨᱤᱢ ᱞᱟᱹᱭᱮᱫᱼᱟ ᱯᱮᱨᱩᱫᱟ, ᱟᱞᱟᱝᱟᱜ ᱫᱩᱞᱟᱹᱲ ᱪᱮᱫ ᱡᱟᱭᱡᱩᱜᱽ ᱡᱤᱭᱟᱹᱲ ᱛᱟᱦᱮᱱ ᱛᱟᱞᱟᱝᱟ? ᱥᱟᱹᱨᱤᱧ ᱞᱟᱹᱭᱮᱫᱼᱟ ᱥᱟᱨᱚ, ᱚᱱᱟ ᱟᱢᱟᱜ ᱠᱤᱫᱤᱧ ᱪᱩᱸᱰᱟᱹᱝ ᱢᱚᱞᱚᱝ ᱨᱟᱥᱤ ᱫᱚ ᱤᱧ ᱜᱤᱧ ᱥᱟᱡᱟᱣ ᱛᱟᱢᱟ᱾ ᱚᱠᱟᱭᱮᱱᱟᱭ ᱱᱩᱭ ᱜᱤᱫᱽᱨᱟᱹ? ᱮᱱᱟᱝ ᱠᱷᱚᱱᱤᱧ ᱛᱟᱺᱜᱤ ᱠᱟᱫᱮᱭᱟ, ᱦᱮᱡ ᱜᱮ ᱵᱟᱭ ᱦᱤᱡᱩᱜ ᱠᱟᱱᱟ᱾ ᱱᱤᱛ ᱵᱟᱹᱭ ᱵᱟᱹᱭᱛᱮ ᱟᱹᱭᱩᱵ ᱤᱫᱤᱜ ᱠᱟᱱᱟ, ᱵᱮᱲᱟ ᱦᱚᱸᱭ ᱦᱟᱹᱥᱩᱨ ᱤᱫᱤᱜ ᱠᱟᱱᱟ᱾ ᱢᱟᱥᱮ ᱚᱲᱟᱜ ᱨᱮ ᱠᱟᱹᱢᱤ ᱠᱚ ᱜᱚᱴᱟ ᱰᱟᱢ ᱠᱟᱴᱟ ᱞᱮ ᱪᱟᱵᱟᱭᱮᱱᱟ᱾ ᱵᱤᱴᱤ, ᱚᱠᱟᱛᱮᱢ ᱥᱮᱱ ᱞᱮᱱᱟ? ᱚᱠᱟ ᱛᱮᱦᱚᱸ ᱵᱟᱹᱧ ᱪᱟᱞᱟᱣ ᱞᱮᱱ ᱛᱟᱦᱮᱸᱫ, ᱚᱱᱛᱮ ᱠᱟᱹᱴᱤᱡ ᱫᱟᱬᱟ ᱵᱟᱲᱟᱧ ᱪᱟᱞᱟᱣ ᱞᱮᱱᱟ᱾ ᱫᱟᱬᱟᱱ ᱫᱤᱱ ᱜᱤᱧ ᱢᱟᱱᱟ ᱢᱮᱭᱟ, ᱫᱟᱬᱟᱱ ᱟᱞᱚᱢ ᱥᱮᱱᱚᱜ, ᱟᱞᱚᱢ ᱥᱮᱱᱚᱜ, ᱟᱨᱦᱚᱸ ᱵᱟᱝ, ᱠᱟᱛᱷᱟ ᱜᱮ ᱵᱟᱢ ᱟᱸᱡᱚᱢᱮᱜᱼᱟ᱾ ᱱᱚᱣᱟ ᱫᱚ ᱚᱸᱰᱮ ᱢᱤᱫᱴᱟᱝ ᱜᱟᱛᱮ ᱜᱤᱫᱽᱨᱟᱹ ᱦᱮᱡ ᱞᱮᱱ ᱛᱟᱦᱮᱸᱫ ᱛᱚ, ᱚᱱᱟᱛᱮ ᱚᱸᱰᱮᱧ ᱪᱟᱞᱟᱣ ᱞᱮᱱ ᱛᱟᱦᱮᱸᱫ᱾ ᱵᱤᱴᱤ, ᱟᱢᱤᱧ ᱢᱟᱱᱟ ᱞᱮᱫ ᱢᱮᱜᱮ ᱛᱟᱦᱮᱸᱫ ᱥᱮ, ᱩᱱᱤ ᱠᱚᱲᱟ ᱥᱟᱞᱟᱜ ᱧᱮᱯᱮᱞ ᱟᱞᱚᱢ ᱥᱮᱱᱚᱜᱼᱟ, ᱟᱞᱚᱢ ᱥᱮᱱᱚᱜᱼᱟ, ᱟᱨᱦᱚᱸᱢ ᱥᱮᱱᱮᱱ ᱜᱮᱭᱟ? ᱵᱟᱝᱟ ᱫᱟᱫᱟ, ᱤᱧ ᱫᱚ ᱩᱱᱤ ᱠᱚᱲᱟ ᱥᱟᱞᱟᱜ ᱧᱮᱯᱮᱞᱚᱜ ᱫᱚ ᱵᱟᱹᱧ ᱪᱟᱞᱟᱣ ᱞᱮᱱ ᱛᱟᱦᱮᱸᱫ᱾ ᱥᱟᱹᱨᱤ ᱥᱟᱹᱨᱤ ᱞᱟᱹᱭ ᱢᱮ ᱥᱮ, ᱩᱱᱤ ᱠᱚᱲᱟ ᱥᱟᱞᱟᱜ ᱧᱮᱯᱮᱞ ᱜᱮᱢ ᱥᱮᱱ ᱞᱮᱱᱟ? ᱵᱤᱴᱤ, ᱱᱚᱣᱟ ᱫᱚ ᱪᱮᱫ ᱮᱢ ᱪᱤᱠᱟᱹ ᱠᱮᱜᱼᱟ? ᱟᱢ ᱯᱟᱨᱤᱧ ᱢᱟᱱᱟ ᱞᱮᱫ ᱢᱮᱜᱮ ᱛᱟᱦᱮᱱ, ᱩᱱᱤ ᱠᱚᱲᱟ ᱥᱟᱞᱟᱜ ᱟᱞᱚᱢ ᱨᱚᱲᱟ, ᱟᱞᱚᱢ ᱨᱚᱲᱟ᱾ ᱟᱵᱚ ᱫᱚᱵᱚᱱ ᱨᱮᱸᱜᱮᱡ ᱜᱮᱭᱟ, ᱩᱱᱠᱩ ᱫᱚᱠᱚ ᱠᱤᱥᱟᱹᱬ ᱜᱮᱭᱟ᱾ ᱟᱨᱦᱚᱸ ᱱᱚᱣᱟ ᱱᱚᱝᱠᱟᱢ ᱠᱟᱹᱢᱤ ᱠᱮᱜᱼᱟ? ᱢᱟᱥᱮ ᱱᱤᱛᱚᱜ, ᱪᱷᱤ ᱵᱤᱴᱤ, ᱪᱷᱤ, ᱪᱮᱫ ᱮᱢ ᱪᱤᱠᱟᱹ ᱠᱮᱜᱼᱟ? ᱤᱧᱟᱹᱜ ᱵᱚᱦᱚᱜ ᱮᱢ ᱛᱤᱨᱩᱵ ᱪᱟᱵᱟ ᱠᱮᱜᱼᱟ᱾ ᱟᱨᱤᱧ ᱢᱮᱛᱟᱢ ᱠᱟᱱᱟ, ᱛᱮᱦᱮᱧ ᱠᱷᱚᱱ ᱱᱚᱣᱟ ᱚᱲᱟᱜ ᱨᱮ ᱟᱞᱚᱢ ᱛᱟᱦᱮᱱᱟ᱾ ᱟᱢ ᱱᱚᱝᱠᱟ ᱡᱩᱫᱤᱢ ᱠᱟᱹᱢᱤᱭᱟ, ᱱᱚᱣᱟ ᱚᱲᱟᱜ ᱨᱮᱜᱮ ᱤᱧ ᱫᱚ ᱵᱟᱹᱧ ᱛᱟᱦᱮᱸ ᱦᱚᱪᱚ ᱟᱢᱟ᱾ ᱫᱟᱫᱟ, ᱤᱧ ᱢᱟ ᱱᱤᱛᱚᱜ ᱵᱟᱹᱲᱤᱡ ᱢᱟᱧ ᱠᱟᱹᱢᱤ ᱦᱩᱭ ᱠᱟᱜᱼᱟ᱾ ᱱᱤᱛᱚᱜ ᱫᱚ ᱤᱧ ᱫᱚ ᱚᱠᱟ ᱥᱮᱫ ᱤᱧ ᱪᱟᱞᱟᱜᱼᱟ? ᱤᱧ ᱫᱚ ᱱᱤᱛᱚᱜ ᱟᱞᱚᱢ ᱞᱟᱜᱟᱭᱤᱧᱟ᱾ ᱵᱟᱝᱟ ᱵᱤᱴᱤ, ᱟᱢ ᱫᱚ ᱱᱚᱰᱮ ᱛᱟᱦᱮᱸ ᱞᱟᱹᱜᱤᱫ ᱫᱚ ᱟᱢᱟᱜ ᱡᱟᱭᱜᱟ ᱜᱮ ᱵᱟᱹᱪᱩᱜ ᱟᱱᱟ᱾ ᱞᱚᱜᱚᱱ ᱱᱚᱰᱮ ᱠᱷᱚᱱ ᱥᱮᱱᱚᱜ ᱢᱮ᱾ ᱚᱠᱟ ᱥᱮᱱᱮᱢ ᱥᱮᱱᱚᱜ, ᱤᱧ ᱫᱚ ᱚᱱᱟ ᱠᱚᱫᱚ ᱵᱟᱹᱧ ᱵᱟᱲᱟᱭᱟ᱾ ᱱᱚᱰᱮ ᱫᱚ ᱵᱟᱢ ᱛᱟᱦᱮᱸ ᱫᱟᱲᱮᱭᱟᱜ ᱜᱮᱭᱟ᱾ ᱵᱟᱝᱟ ᱫᱟᱫᱟ, ᱤᱧ ᱫᱚ ᱱᱚᱰᱮ ᱠᱷᱚᱱᱟᱜ ᱫᱚ ᱚᱠᱟ ᱥᱮᱱ ᱦᱚᱸ ᱵᱟᱹᱧ ᱪᱟᱞᱟᱜᱼᱟ᱾ ᱵᱟᱢ ᱥᱮᱱᱚᱜᱼᱟ? ᱱᱚᱣᱟ ᱵᱟᱹᱲᱤᱡ ᱠᱟᱹᱢᱤ ᱫᱚ ᱚᱠᱚᱭ ᱞᱟᱹᱭᱟᱫ ᱢᱮ ᱛᱟᱦᱮᱸᱫ? ᱟᱨᱦᱚᱸ ᱱᱤᱛᱚᱜ ᱞᱟᱹᱭᱟ ᱵᱟᱢ ᱥᱮᱱᱚᱜᱼᱟ? ᱤᱧ ᱱᱚᱝᱠᱟᱱ ᱠᱚᱫᱚ ᱱᱚᱰᱮ ᱫᱚ ᱵᱟᱹᱧ ᱛᱟᱦᱮᱸ ᱦᱚᱪᱚ ᱟᱠᱚᱣᱟ᱾ ᱞᱚᱜᱚᱱ ᱥᱮᱱᱚᱜ ᱢᱮ, ᱱᱚᱣᱟ ᱚᱲᱟᱜ ᱨᱮ ᱟᱞᱚᱢ ᱛᱟᱦᱮᱱᱟ᱾ ᱞᱚᱜᱚᱱ, ᱱᱚᱰᱮ ᱤᱧ ᱫᱚ ᱛᱟᱦᱮᱸ ᱞᱟᱹᱜᱤᱫ ᱟᱢᱟᱜ ᱡᱟᱭᱜᱟ ᱜᱮ ᱵᱟᱹᱪᱩᱜ ᱟᱱᱟ᱾ ᱞᱚᱜᱚᱱ ᱥᱮᱱᱚᱜ ᱢᱮ, ᱞᱚᱜᱚᱱ ᱥᱮᱱᱚᱜ ᱢᱮ᱾ ᱚᱠᱟ ᱥᱮᱱᱮᱢ ᱥᱮᱱᱚᱜ ᱠᱟᱱᱟ, ᱥᱮᱱᱚᱜ ᱢᱮ᱾ ᱩᱱᱟᱹᱜ ᱦᱮᱸ, ᱟᱢ ᱯᱟᱞᱮᱧ ᱢᱟᱱᱟ ᱞᱮᱫ ᱢᱮᱭᱟ, ᱩᱱᱤ ᱵᱟᱹᱵᱩ, ᱩᱱᱤ ᱠᱩᱲᱤ ᱥᱟᱞᱟᱜ ᱟᱞᱚᱢ ᱨᱚᱯᱚᱲ ᱦᱚᱪᱚᱭᱟ, ᱟᱨᱦᱚᱸᱢ ᱪᱟᱞᱟᱣ ᱦᱚᱪᱚ ᱠᱮᱫᱮ ᱜᱮᱭᱟ᱾ ᱟᱪᱪᱷᱟ, ᱮᱱᱠᱷᱟᱱ ᱤᱧ ᱫᱚ ᱟᱫᱚ ᱪᱤᱠᱟᱹᱭᱟ ᱟᱫᱚ? ᱪᱮᱫ ᱤᱧ ᱪᱤᱠᱟᱹᱭᱟ? ᱟᱵᱚ ᱡᱮ ᱱᱚᱰᱮ ᱠᱤᱥᱟᱹᱬ, ᱢᱟᱱᱮ ᱟᱵᱚ ᱡᱮ ᱱᱩᱱᱟᱹᱜ ᱵᱚ ᱠᱤᱥᱟᱹᱬᱟ, ᱟᱵᱚ ᱩᱱᱟᱹᱜ ᱠᱚ ᱨᱮᱸᱜᱮᱡᱼᱟ, ᱩᱱᱤ ᱠᱩᱲᱤ ᱡᱩᱫᱤ ᱱᱚᱰᱮ ᱵᱟᱹᱦᱩ ᱟᱢ, ᱟᱢ ᱵᱮᱥᱮᱢ ᱵᱩᱡᱷᱟᱹᱣᱟ? ᱢᱟᱱᱮ ᱟᱹᱛᱩ ᱴᱚᱞᱟ ᱨᱮ ᱢᱟᱱᱮ ᱵᱚᱦᱚᱜ ᱜᱮ ᱛᱤᱨᱩᱵ ᱛᱟᱞᱟᱝᱟ᱾ ᱟᱫᱚ ᱵᱚᱦᱚᱜ ᱛᱤᱨᱩᱵ ᱠᱷᱟᱱ ᱪᱮᱫ ᱮᱢ ᱪᱤᱠᱟᱹᱭᱟ? ᱠᱚᱲᱟ ᱜᱤᱫᱽᱨᱟᱹ ᱚᱱᱠᱟᱱᱟᱜ ᱠᱟᱹᱢᱤ ᱠᱷᱟᱱ ᱪᱮᱫ ᱮᱢ ᱪᱤᱠᱟᱹ ᱫᱟᱲᱮᱭᱟᱜᱼᱟ ᱟᱢ ᱫᱚ? ᱚᱱᱟ ᱜᱮ ᱚᱱᱠᱟᱭ ᱠᱟᱹᱢᱤ ᱠᱟᱱᱟ᱾ ᱭᱟ, ᱟᱢ ᱵᱟᱨ ᱵᱟᱨ ᱢᱟᱱᱮ ᱱᱚᱰᱮ ᱫᱚ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱟᱢ ᱯᱟᱞᱮᱧ ᱢᱟᱱᱟ ᱞᱮᱫ ᱢᱮ, ᱱᱩᱭ ᱥᱟᱞᱟᱜ ᱧᱟᱯᱟᱢ, ᱱᱩᱭ ᱜᱮ ᱩᱱᱤ ᱠᱩᱲᱤ ᱫᱚ? ᱦᱳᱭ ᱵᱟᱵᱟ, ᱩᱱᱤ ᱠᱩᱲᱤ᱾ ᱟᱫᱚ ᱚᱠᱟᱛᱮ ᱛᱮᱦᱮᱧᱮᱢ ᱟᱹᱜᱩ ᱠᱟᱫᱮ? ᱵᱟᱵᱟ, ᱱᱩᱭ ᱫᱚ ᱵᱟᱹᱦᱩ ᱥᱟᱹᱨᱤ ᱠᱮᱫᱮᱭᱟᱹᱧ ᱵᱟᱵᱟ᱾ ᱵᱟᱹᱦᱩ ᱥᱟᱹᱨᱤ ᱠᱮᱫ ᱢᱮ, ᱞᱟᱡᱟᱣ ᱵᱩᱡᱷᱟᱹᱜᱼᱟ ᱥᱮ ᱟᱵᱚᱣᱟᱜ, ᱟᱵᱚ ᱡᱮ ᱟᱹᱛᱩ ᱴᱚᱞᱟ ᱨᱮ ᱩᱱᱟᱹᱜ ᱧᱩᱛᱩᱢ ᱢᱮᱱᱟᱜ ᱛᱟᱵᱚᱱᱟ, ᱩᱱᱟᱹᱜ ᱢᱟᱱ ᱥᱚᱱᱢᱟᱱ ᱢᱤᱫᱴᱮᱱ, ᱟᱹᱛᱩ ᱴᱚᱞᱟ ᱨᱮ ᱢᱤᱫᱴᱮᱱ ᱢᱟᱨᱟᱝ ᱠᱤᱥᱟᱹᱬ ᱠᱟᱱ ᱛᱟᱵᱚᱱᱟ, ᱟᱨ ᱱᱩᱭ ᱨᱮᱸᱜᱮᱡ ᱚᱲᱟᱜ ᱠᱷᱚᱱᱟᱜ ᱟᱹᱜᱩ ᱨᱮ ᱞᱟᱡᱟᱣ ᱠᱟᱹᱴᱤᱡ ᱵᱟᱢ ᱵᱩᱡᱷᱟᱹᱣ ᱞᱮᱫ? ᱟᱹᱛᱩ ᱴᱚᱞᱟ ᱨᱮ ᱪᱮᱫ ᱠᱚ ᱢᱮᱛᱟ ᱵᱚᱱᱟ? ᱵᱟᱵᱟ, ᱢᱟᱱᱮ ᱱᱩᱭ ᱟᱹᱜᱩ ᱨᱮᱱᱟᱜ ᱢᱟᱱᱮ ᱫᱚ ᱦᱩᱭᱩᱜ ᱠᱟᱱᱟ, ᱱᱩᱭ ᱦᱟᱢᱟᱞ ᱦᱚᱲᱢᱚ ᱛᱟᱦᱮᱸ ᱠᱟᱛᱮ ᱤᱧ ᱵᱟᱹᱧ ᱵᱟᱹᱜᱤ ᱦᱚᱴᱚ ᱫᱟᱲᱮᱭᱟᱭ ᱠᱟᱱᱟ ᱵᱟᱵᱟ᱾ ᱤᱧ ᱚᱱᱟ ᱠᱷᱟᱹᱛᱤᱨ ᱟᱵᱚ ᱚᱲᱟᱜ ᱛᱮ ᱵᱟᱹᱦᱩ ᱨᱩᱯ ᱛᱮᱧ ᱟᱹᱜᱩ ᱛᱚᱨᱟ ᱠᱮᱫᱟ᱾ ᱪᱮᱫ ᱮᱢ ᱞᱟᱹᱭ ᱠᱮᱜᱼᱟ? ᱦᱟᱢᱟᱞ ᱦᱚᱲᱢᱚ ᱢᱮᱱᱟᱭ? ᱦᱳᱭ᱾ ᱟᱢᱟᱜ ᱦᱟᱢᱟᱞ ᱦᱚᱲᱢᱚ ᱢᱮᱱᱟᱭ ᱟᱨ ᱡᱟᱦᱟᱱᱟᱜ ᱮ ᱛᱟᱦᱮᱱ, ᱟᱢ ᱞᱚᱜᱚᱱ ᱤᱫᱤ ᱨᱩᱣᱟᱹᱲ ᱦᱚᱴᱚ ᱠᱟᱭ ᱢᱮ᱾ ᱵᱟᱝᱟ ᱵᱟᱵᱟ, ᱵᱟᱝᱟ, ᱤᱧ ᱫᱚ ᱵᱟᱹᱧ ᱤᱫᱤ ᱦᱚᱴᱚ ᱫᱟᱲᱮᱭᱟᱜᱼᱟ᱾ ᱤᱫᱤ ᱨᱩᱣᱟᱹᱲ ᱦᱚᱴᱚ ᱠᱟᱭ ᱢᱮ, ᱵᱟᱠᱷᱟᱱ ᱵᱮᱥ ᱠᱟᱛᱷᱟ ᱵᱟᱝ ᱦᱩᱭᱩᱜᱼᱟ᱾ ᱤᱧ ᱫᱚ ᱵᱟᱹᱧ ᱤᱫᱤ ᱦᱚᱴᱚ ᱫᱟᱲᱮᱭᱟᱜᱼᱟ᱾ ᱡᱩᱫᱤ ᱱᱩᱭ ᱵᱤᱱ ᱵᱷᱮᱡᱟᱭᱟ, ᱤᱧ ᱦᱚᱸ ᱤᱧᱟᱹᱜ ᱡᱤᱵᱚᱱ ᱜᱮ ᱵᱟᱹᱧ ᱫᱚᱦᱚᱭᱟ᱾ ᱫᱮᱞᱟ ᱜᱚ᱾ ᱟᱸᱡᱚᱢ ᱠᱮᱫᱟᱢ, ᱟᱸᱡᱚᱢ ᱠᱮᱫᱟᱢ, ᱦᱚᱯᱚᱱ ᱛᱟᱢ ᱚᱠᱟ ᱞᱮᱠᱟᱭ ᱞᱟᱹᱭ ᱠᱮᱜᱼᱟ? ᱢᱟᱱᱮ ᱟᱡᱟᱜ, ᱩᱱᱤ ᱵᱟᱹᱦᱩ ᱡᱩᱫᱤᱢ ᱞᱟᱜᱟᱭᱟᱢ ᱠᱷᱟᱱ ᱟᱡᱟᱜ ᱡᱤᱣᱤ ᱜᱮ ᱵᱟᱭ ᱫᱚᱦᱚᱭᱟ᱾ ᱢᱟᱱᱮ ᱚᱱᱠᱟ ᱤᱭᱟᱹ ᱠᱟᱫᱟᱭᱟ᱾ ᱟᱪᱪᱷᱟ, ᱟᱹᱜᱩ ᱦᱩᱭ ᱞᱮᱱ ᱛᱮᱫᱚ ᱚᱠᱟᱛᱮᱢ ᱞᱟᱜᱟᱭᱟ ᱮᱱᱛᱮ ᱩᱱᱤ ᱦᱚᱸ? ᱟᱯᱱᱟᱨᱤᱡ ᱦᱚᱯᱚᱱᱤᱡ ᱜᱮ ᱫᱚ ᱚᱠᱟ ᱫᱚ ᱚᱠᱟᱨᱮ? ᱟᱯᱱᱟᱨᱤᱡ ᱦᱚᱯᱚᱱᱤᱡ ᱜᱮ ᱫᱚ᱾ ᱟᱢ ᱢᱟ ᱱᱤᱛᱚᱜ ᱚᱱᱟ ᱟᱹᱛᱩ ᱴᱚᱞᱟ ᱨᱮ ᱚᱠᱟ ᱠᱚ ᱨᱚᱲᱟ, ᱚᱱᱟ ᱱᱟᱦᱟᱜ ᱟᱢ, ᱢᱟᱱᱮ ᱞᱩᱛᱩᱨ ᱯᱮᱨᱮᱡ ᱟᱛᱮᱱ ᱢᱮᱱᱟᱜ᱾